ᱵᱚᱭᱦᱟ ᱠᱚ, ᱥᱟᱱᱟᱢ ᱠᱚᱴᱷᱮᱱ ᱞᱟᱥᱟᱬᱦᱮᱫ ᱡᱚᱦᱟᱨ, ᱥᱟᱶᱛᱮ ᱢᱟᱹᱡᱷᱤ ᱵᱟᱵᱟ ᱠᱚ, ᱯᱟᱨᱜᱟᱱᱟ ᱵᱟᱵᱟ ᱠᱚ, ᱥᱟᱶᱛᱟ ᱢᱟᱹᱡᱷᱤ ᱠᱚ, ᱢᱟ ᱟᱯᱮ ᱛᱩᱞᱩᱡ ᱱᱚᱣᱟ ᱵᱮᱣᱨᱟ ᱵᱟᱲᱟᱭ ᱫᱚᱦᱚ ᱛᱟᱵᱚᱱ ᱯᱮ᱾ ᱡᱟᱦᱟᱸᱭ ᱡᱟᱦᱟᱸᱭ ᱯᱟᱨᱜᱟᱱᱟ ᱠᱚ, ᱢᱟᱹᱡᱷᱤ ᱠᱚ, ᱥᱟᱱᱟᱢ ᱠᱚᱭ ᱟᱛᱟᱨ ᱠᱮᱫ ᱠᱚᱣᱟ, ᱟᱨ ᱡᱟᱦᱟᱸᱭ ᱠᱚᱣᱟᱜ ᱥᱮᱵᱟ ᱥᱮᱨᱣᱟ ᱪᱮᱛᱟᱱ ᱨᱮ ᱟᱡ ᱵᱟᱹᱭᱨᱤ ᱛᱤᱸᱜᱩᱱ ᱠᱟᱱᱟᱭ, ᱡᱟᱦᱟᱸᱭ ᱥᱟᱨᱱᱟ ᱫᱷᱚᱨᱚᱢ ᱡᱟᱦᱮᱨ ᱜᱟᱲ ᱛᱟᱞᱟᱨᱮ ᱡᱟᱦᱮᱨ ᱵᱚᱸᱜᱟ ᱵᱟᱹᱜᱤ ᱠᱟᱛᱮ ᱟᱡᱟᱜ ᱯᱷᱳᱴᱳ ᱥᱮᱵᱟ ᱟᱨ ᱵᱟᱝᱠᱷᱟᱱ ᱟᱡ ᱥᱮᱵᱟᱭ ᱠᱷᱚᱡᱽ ᱠᱟᱱᱟ, ᱵᱷᱤᱛᱟᱹᱨ ᱨᱮ ᱦᱟᱺᱰᱤ ᱵᱚᱸᱜᱟ ᱵᱟᱹᱜᱤ ᱠᱟᱛᱮ ᱵᱮᱨᱮᱞ ᱫᱟᱜ ᱮ ᱵᱚᱸᱜᱟ ᱦᱚᱪᱚᱭᱮᱫ ᱵᱚᱱᱟ, ᱫᱷᱚᱨᱚᱢ ᱡᱟᱦᱟᱸᱭ ᱪᱷᱟᱨᱠᱟᱨᱮᱜᱼᱟ ᱟᱨ ᱮᱴᱟᱜ ᱫᱷᱚᱨᱚᱢ ᱛᱮ ᱢᱚᱦᱰᱟᱭᱮᱫ ᱵᱚᱱᱟᱭ, ᱥᱟᱨᱱᱟ ᱫᱷᱚᱨᱚᱢ ᱪᱷᱟᱨᱟᱣ ᱵᱟᱹᱜᱤ ᱠᱟᱛᱮ ᱥᱟᱞᱠᱷᱟᱱ ᱫᱷᱚᱨᱚᱢᱮ ᱤᱫᱤᱭᱮᱫ ᱵᱚᱱᱟ, ᱩᱱᱤ ᱥᱟᱞᱠᱷᱟᱱ ᱢᱩᱨᱢᱩ ᱜᱚᱢᱠᱮ ᱟᱡ ᱨᱤᱱ ᱪᱮᱞᱟ ᱠᱚ ᱩᱱᱠᱩᱣᱟᱜ ᱟᱪᱚᱨᱚᱱ ᱩᱪᱪᱟᱨᱚᱱ ᱴᱷᱤᱠ ᱵᱟᱹᱱᱩᱜ ᱟᱹᱱᱤᱡ᱾ ᱟᱡ ᱨᱤᱱ ᱪᱮᱞᱟ ᱠᱚ ᱡᱟᱦᱟᱸ ᱪᱮ ᱥᱮᱸᱜᱮᱞ ᱚᱵᱷᱤᱡᱟᱱ ᱠᱚᱨᱮᱱᱟᱜ ᱫᱤᱥᱚᱢ ᱦᱚᱲ ᱛᱟᱞᱟᱨᱮ ᱵᱮᱵᱷᱟᱨ ᱪᱮ ᱟᱪᱟᱨ ᱵᱮᱵᱷᱟᱨ ᱢᱟᱹᱱ ᱪᱮᱫ ᱦᱚᱸ ᱴᱷᱤᱠᱟᱹᱬ ᱵᱟᱹᱱᱩᱜ ᱟᱹᱱᱤᱡ ᱪᱮ ᱥᱩᱞᱩᱠ ᱵᱟᱹᱱᱩᱜ ᱟᱹᱱᱤᱡ᱾ ᱚᱱᱟ ᱪᱮᱠᱟ ᱩᱱᱤ ᱡᱟᱦᱟᱸᱭ ᱰᱟᱠᱨᱟᱭᱟ, ᱡᱟᱦᱟᱸ ᱨᱮ ᱢᱤᱫᱩᱱ ᱨᱟᱺᱪᱤ ᱦᱩᱭᱮᱱ, ᱫᱤᱞᱞᱤ ᱦᱩᱭᱮᱱ, ᱵᱷᱩᱵᱽᱱᱮᱥᱚᱨ ᱦᱩᱭᱮᱱ, ᱡᱟᱦᱟᱸ ᱨᱮᱜᱮ ᱡᱟᱦᱟᱸᱭ ᱰᱟᱠᱨᱟ ᱠᱮᱫ, ᱩᱱᱤ ᱫᱚ ᱜᱚᱲᱚ ᱟᱞᱚᱵᱚᱱ ᱮᱢᱟᱭ ᱢᱟ᱾ ᱟᱨ ᱵᱟᱝᱠᱷᱟᱱ ᱫᱚ ᱟᱵᱚᱣᱟᱜ ᱫᱷᱚᱨᱚᱢ ᱟᱨ ᱡᱟᱹᱛᱤ ᱪᱮᱛᱟᱱ ᱨᱮ ᱱᱚᱝᱠᱟ ᱜᱮ ᱜᱮᱸᱫᱽᱲᱟᱜ ᱵᱚᱞ ᱞᱮᱠᱟᱭ ᱠᱚᱞᱥᱟ ᱮᱱᱮᱡᱼᱟ᱾ ᱢᱟ ᱮᱱᱠᱷᱟᱱ ᱱᱚᱣᱟ ᱵᱮᱣᱨᱟ ᱥᱟᱱᱟᱢ ᱟᱵᱚᱨᱤᱱ ᱨᱟᱯᱟᱜ ᱚᱪᱚ ᱟᱠᱟᱱ ᱢᱟᱹᱡᱷᱤ ᱵᱟᱵᱟ ᱠᱚ, ᱯᱟᱨᱜᱟᱱᱟ ᱵᱟᱵᱟ ᱠᱚ, ᱱᱟᱭᱠᱮ ᱵᱟᱵᱟ ᱠᱚ, ᱥᱟᱶᱛᱟ ᱢᱟᱹᱡᱷᱤ ᱠᱚ ᱟᱨ ᱥᱟᱱᱟᱢ ᱥᱟᱶᱛᱟ ᱫᱚᱨᱚᱫᱤᱭᱟᱹ, ᱫᱷᱚᱨᱚᱢ ᱫᱩᱞᱟᱹᱲᱤᱭᱟᱹ ᱵᱚᱭᱦᱟ ᱢᱤᱥᱨᱟ ᱠᱚᱴᱷᱮᱱ ᱱᱮᱦᱚᱨ ᱱᱚᱣᱟ ᱜᱮ ᱛᱟᱦᱮᱱ ᱠᱟᱱᱟ, ᱢᱟ ᱩᱱᱤᱭᱟᱜ ᱦᱚᱦᱚᱛᱮ ᱵᱟᱝ ᱥᱟᱹᱢᱤᱞ ᱠᱟᱛᱮ, ᱩᱱᱤᱭᱟᱜ ᱰᱟᱹᱢᱵᱩᱨ ᱨᱩᱛᱮ ᱵᱟᱝ ᱵᱷᱮᱣᱱᱟ ᱠᱟᱛᱮ ᱩᱱᱤ ᱥᱟᱶ ᱫᱚ ᱟᱞᱚᱵᱚᱱ ᱥᱟᱶᱜ ᱢᱟ᱾ ᱟᱨ ᱱᱩᱠᱩ ᱥᱮᱸᱜᱮᱞ ᱚᱵᱷᱤᱡᱟᱱ ᱨᱮᱱᱟᱜ ᱠᱟᱹᱢᱤᱛᱮ ᱟᱨ ᱵᱟᱠᱷᱟᱱ ᱟᱹᱭᱩᱨ ᱠᱚᱛᱮ ᱵᱟᱝ ᱪᱟᱞᱟᱣ ᱠᱟᱛᱮ ᱩᱱᱠᱩ ᱴᱷᱮᱱ ᱠᱷᱚᱱ ᱫᱚ ᱡᱮᱢᱚᱱ ᱥᱟᱦᱟ ᱨᱮᱵᱚᱱ ᱛᱟᱦᱮᱱ ᱢᱟ ᱟᱨ ᱪᱮᱫ ᱠᱟᱹᱢᱤ ᱨᱮᱦᱚᱸ ᱜᱚᱲᱚ ᱟᱞᱚᱵᱚᱱ ᱮᱢᱟ ᱠᱚᱢᱟ᱾ ᱱᱚᱣᱟ ᱜᱮ ᱟᱞᱮ ᱯᱟᱦᱴᱟ ᱠᱷᱚᱱ ᱱᱮᱦᱚᱨ᱾ ᱡᱚᱦᱟᱨ ᱜᱮ᱾